ᱦᱳ ᱵᱷᱟᱥᱟ ᱥᱚᱨᱠᱟᱨᱤ ᱢᱟᱱᱱᱚᱛᱟ ᱱᱟᱢᱮ ᱞᱟᱹᱜᱤᱫ ᱚᱜᱚᱥᱴ 16 ᱛᱟᱹᱨᱤᱠᱷ ᱛᱮ ᱢᱚᱭᱩᱨᱵᱷᱚᱸᱡᱽ ᱛᱤᱨᱤᱝ ᱛᱮ ᱵᱷᱩᱵᱽᱱᱮᱥᱚᱨ ᱛᱚᱠ ᱢᱤᱸᱰᱚ ᱯᱚᱫᱚᱡᱟᱛᱨᱟ ᱥᱟᱯᱲᱟᱣ ᱟᱠᱟᱱᱟ᱾ ᱦᱳ ᱵᱷᱟᱥᱟ ᱡᱚᱨᱚᱱ ᱜᱮ, ᱦᱳ ᱵᱷᱟᱥᱟ ᱡᱚᱨᱚᱱ ᱜᱮ, ᱡᱚᱨᱚᱱ ᱜᱮ, ᱡᱚᱨᱚᱱ ᱜᱮ᱾ ᱦᱚᱸ ᱜᱚᱢᱠᱮ ᱠᱚ, ᱟᱵᱚᱣᱟᱜ ᱵᱷᱟᱥᱟ ᱪᱤᱞᱠᱮ ᱥᱚᱨᱠᱟᱨᱤ ᱢᱟᱱᱱᱚᱛᱟ ᱱᱟᱢᱮᱭᱟ, ᱳᱰᱤᱥᱟ ᱨᱮ ᱫᱤᱛᱤᱭᱚ ᱨᱟᱡᱽᱵᱷᱟᱥᱟ ᱞᱮᱠᱟᱛᱮ ᱢᱟᱱᱱᱚᱛᱟ ᱱᱟᱢᱮᱭᱟ, ᱠᱮᱱᱫᱨᱚ ᱨᱮ ᱚᱥᱴᱚᱢ ᱚᱱᱩᱥᱩᱪᱤ ᱨᱮ ᱪᱤᱞᱠᱮ ᱥᱟᱢᱤᱞᱚᱜᱼᱟ, ᱱᱮᱱᱟ ᱞᱟᱹᱜᱤᱫ ᱛᱤᱨᱤᱝ ᱮᱛᱮ, ᱢᱚᱭᱩᱨᱵᱷᱚᱸᱡᱽ ᱛᱤᱨᱤᱝ ᱮᱛᱮ 16 ᱛᱟᱹᱨᱤᱠᱷ ᱢᱩᱥᱤᱝ ᱱᱮᱱ ᱯᱚᱫᱚᱡᱟᱛᱨᱟ ᱚᱞ ᱠᱮᱛᱮ ᱵᱷᱩᱵᱽᱱᱮᱥᱚᱨ ᱵᱮᱴᱟᱱᱟ ᱟᱸᱰᱚ ᱨᱟᱡᱽᱭᱚᱯᱟᱲ ᱢᱤᱸᱰᱚ ᱫᱟᱵᱤ ᱮᱢᱚᱜᱼᱟ᱾ हो भाषा को द्वितीय राजभाषा देना होगा, देना होगा, देना होगा। हो भाषा को एट्थ शेड्यूल में शामिल करना होगा, शामिल करना होगा। ᱱᱮᱱᱮᱞ ᱛᱟᱱ ᱦᱟᱜᱟ ᱢᱤᱥᱤ ᱠᱚ ᱡᱚᱦᱟᱨ ᱟᱸᱰᱚ ᱟᱯᱮ ᱯᱮ ᱱᱮᱞᱮ ᱛᱟᱱᱟ ᱦᱳ ᱥᱟᱱᱛᱟᱲᱤ ᱱᱤᱭᱩᱡᱽ᱾ ᱦᱳ ᱥᱚᱢᱟᱡᱽ ᱨᱮᱱ ᱥᱟᱢᱟᱡᱤᱠ ᱥᱚᱝᱜᱚᱴᱷᱚᱱ ᱠᱚ ᱢᱤᱥᱮ ᱠᱮᱛᱮ ᱵᱤᱨᱥᱟ ᱢᱩᱱᱰᱟ ᱡᱩᱵᱚᱠ ᱥᱚᱝᱜᱷᱚ ᱡᱟᱢᱫᱟ ᱱᱮᱛᱨᱩᱛᱛᱚ ᱛᱮ 16 ᱛᱟᱹᱨᱤᱠᱷ ᱢᱩᱥᱤᱝ ᱛᱤᱨᱤᱝ ᱛᱟᱭᱛᱮ ᱱᱮᱱ ᱯᱚᱫᱚᱡᱟᱛᱨᱟ ᱚᱞ ᱠᱮᱛᱮ ᱵᱷᱩᱵᱽᱱᱮᱥᱚᱨ ᱥᱮᱱᱚᱜᱼᱟ᱾ 15 ᱛᱟᱹᱨᱤᱠᱷ ᱢᱩᱥᱤᱝ ᱜᱮ ᱱᱮᱱ ᱯᱚᱫᱚᱡᱟᱛᱨᱟ ᱞᱟᱹᱜᱤᱫ ᱥᱟᱡᱟᱣ ᱥᱟᱯᱲᱟᱣ ᱱᱮᱞᱟᱱᱟ᱾ ᱥᱟᱵᱤᱱ ᱦᱳ ᱨᱟᱭᱨᱚᱝᱯᱩᱨ ᱨᱮᱠᱚ ᱢᱤᱫ ᱠᱮᱛᱮ ᱛᱤᱨᱤᱝ ᱠᱚ ᱥᱮᱱᱚᱜᱼᱟ᱾ ᱛᱤᱨᱤᱝ ᱮᱛᱮ ᱱᱮᱱ ᱯᱚᱫᱚᱡᱟᱛᱨᱟ ᱚᱞᱰᱟ ᱢᱮᱱᱛᱮ ᱱᱮᱱ ᱵᱤᱨᱥᱟ ᱢᱩᱱᱰᱟ ᱡᱩᱵᱚᱠ ᱥᱚᱝᱜᱷᱚ ᱨᱮᱱ ᱱᱮᱛᱨᱩᱛᱛᱚ ᱢᱚᱱᱰᱚᱞᱤ ᱠᱚ ᱠᱟᱡᱤ ᱤᱜᱽᱲᱮ᱾ ᱟᱯᱮ ᱯᱮ ᱟᱫᱟᱱ ᱜᱮᱭᱟ ᱟᱵᱚ ᱦᱳ ᱵᱷᱟᱥᱟ ᱥᱚᱨᱠᱟᱨᱤ ᱢᱟᱱᱱᱚᱛᱟ ᱱᱟ ᱛᱚᱠ ᱠᱟ ᱱᱟᱢᱟᱠᱲᱟ᱾ ᱵᱷᱟᱨᱚᱛ ᱨᱮᱱᱟᱝ ᱚᱥᱴᱚᱢ ᱚᱱᱩᱥᱩᱪᱤ ᱨᱮ ᱠᱟ ᱥᱟᱢᱤᱞ ᱟᱠᱟᱱᱟ, ᱳᱰᱤᱥᱟ ᱨᱮᱱᱟᱝ ᱫᱤᱛᱤᱭᱚ ᱨᱟᱡᱽᱵᱷᱟᱥᱟ ᱞᱮᱠᱟᱛᱮ ᱢᱟᱱᱱᱚᱛᱟ ᱠᱟ ᱱᱟᱢᱟᱠᱲᱟ᱾ ᱱᱮᱱᱟ ᱞᱟᱹᱜᱤᱫ ᱟᱵᱚ ᱥᱟᱢᱟᱡᱤᱠ ᱥᱚᱝᱜᱚᱴᱷᱚᱱ ᱠᱚ ᱛᱟᱢᱟᱢ ᱞᱟᱲᱟᱭ ᱠᱚ ᱞᱟᱲᱟᱭ ᱛᱮ ᱱᱮᱱᱟ ᱪᱟᱹᱞᱩ ᱟᱠᱟᱱ ᱜᱮᱭᱟ ᱞᱟᱲᱟᱭ᱾ ᱮᱱᱛᱮ ᱨᱮᱦᱚᱸ ᱥᱚᱨᱠᱟᱨ ᱢᱤᱸᱰᱚ ᱟᱵᱚᱣᱟᱜ ᱵᱷᱟᱥᱟ ᱯᱨᱚᱛᱤ ᱫᱷᱮᱭᱟᱱ ᱠᱟ ᱮᱢᱟᱠᱟᱰᱟ ᱱᱟ ᱛᱚᱠ᱾ ᱥᱚᱨᱠᱟᱨᱟᱜ ᱫᱷᱮᱭᱟᱱ ᱟᱠᱚᱨᱥᱚᱱ ᱞᱟᱹᱜᱤᱫ ᱪᱮ ᱟᱵᱚ ᱦᱳ ᱠᱚ ᱵᱷᱤᱛᱚᱨ ᱨᱮ ᱢᱤᱸᱰᱚ ᱡᱟᱜᱽᱨᱩᱛᱤ ᱵᱟᱭ ᱞᱟᱹᱜᱤᱫ ᱱᱮᱱ ᱯᱚᱫᱚᱡᱟᱛᱨᱟ 16 ᱛᱟᱹᱨᱤᱠᱷ ᱢᱩᱥᱤᱝ ᱚᱞ ᱛᱟᱱᱟ᱾ ᱥᱚᱝᱜᱚᱴᱷᱚᱱ ᱨᱮᱱ ᱱᱮᱛᱨᱩᱛᱛᱚ ᱠᱚ ᱠᱟᱡᱤ ᱱᱮᱱ ᱯᱚᱫᱚᱡᱟᱛᱨᱟ ᱛᱤᱨᱤᱝ ᱮᱛᱮ ᱚᱞ ᱠᱮᱛᱮ ᱡᱚᱥᱤᱯᱩᱨ ᱦᱩᱡᱩᱜᱼᱟ, ᱡᱚᱥᱤᱯᱩᱨ ᱮᱛᱮ ᱠᱚᱨᱚᱧᱡᱤᱭᱟᱹ, ᱠᱚᱨᱚᱧᱡᱤᱭᱟᱹ ᱴᱷᱟᱠᱩᱨᱢᱩᱸᱰᱟ, ᱟᱱᱫᱚᱯᱩᱨ ᱮᱱᱛᱮ ᱯᱷᱩᱞᱡᱚᱨ ᱵᱮᱴᱟᱱᱟ, ᱯᱷᱩᱞᱡᱚᱨ ᱮᱛᱮ ᱰᱩᱵᱨᱤ ᱵᱮᱴᱟᱱᱟ, ᱰᱩᱵᱨᱤ ᱪᱚᱱᱰᱤᱠᱷᱩᱞ ᱮᱱᱯᱟ ᱵᱷᱩᱵᱽᱱᱮᱥᱚᱨ ᱨᱟᱡᱽᱭᱚ ᱵᱷᱚᱵᱚᱱ ᱵᱮᱴᱟᱱᱟ᱾ ᱱᱮᱱ ᱯᱚᱫᱚᱡᱟᱛᱨᱟ ᱨᱮ ᱢᱚᱴᱟᱢᱩᱴᱤ ᱱᱮᱞᱮ ᱨᱮᱫᱚ ᱯᱟᱸᱪᱴᱩ ᱰᱤᱢᱟᱱᱰ ᱢᱮᱱᱟᱜᱼᱟ, ᱯᱟᱸᱪᱴᱩ ᱫᱟᱹᱵᱤ ᱢᱮᱱᱟᱜᱼᱟ, ᱡᱟᱦᱟᱸ ᱫᱚ ᱯᱨᱚᱛᱷᱚᱢ ᱫᱟᱹᱵᱤ ᱴᱟᱭᱤᱱ ᱛᱤᱱᱮ ᱟᱵᱚᱣᱟᱜ ᱵᱷᱟᱥᱟ ᱳᱰᱤᱥᱟ ᱨᱮ ᱫᱤᱛᱤᱭᱚ ᱨᱟᱡᱽᱵᱷᱟᱥᱟ ᱞᱮᱠᱟᱛᱮ ᱢᱟᱱᱭᱚᱛᱟ ᱱᱟᱢᱮᱠᱟ᱾ ᱮᱱᱟᱞᱚᱜ ᱛᱮ ᱚᱥᱴᱚᱢ ᱚᱱᱩᱥᱩᱪᱤ ᱨᱮ ᱥᱟᱢᱤᱞᱚᱜ ᱞᱟᱹᱜᱤᱫ ᱱᱮᱱᱛᱟᱜ ᱨᱮᱱ ᱥᱚᱨᱠᱟᱨ, ᱠᱮᱱᱫᱨᱚ ᱥᱚᱨᱠᱟᱨ ᱠᱮ ᱥᱩᱯᱟᱨᱤᱥ ᱮ᱾ ᱮᱱᱟᱞᱚᱜ ᱛᱮ ᱟᱵᱚ ᱵᱷᱟᱥᱟ ᱤᱫᱤᱠᱮᱛᱮ ᱜᱚᱵᱮᱥᱚᱱᱟ ᱠᱚ ᱦᱚᱵᱟᱣ ᱠᱟ, ᱵᱷᱟᱥᱟ ᱛᱮ ᱚᱞ ᱯᱟᱲᱦᱟᱣ ᱠᱚ ᱦᱚᱵᱟᱣ ᱠᱟ, ᱱᱮᱠᱟ ᱯᱟᱸᱪᱴᱩ ᱫᱟᱹᱵᱤ ᱢᱮᱱᱟᱜᱼᱟ᱾ ᱱᱮᱱ ᱫᱟᱹᱵᱤ ᱤᱫᱤᱠᱮᱛᱮ ᱱᱮᱱ ᱯᱚᱫᱚᱡᱟᱛᱨᱟ ᱵᱤᱨᱥᱟ ᱢᱩᱱᱰᱟ ᱡᱩᱵᱚᱠ ᱥᱚᱝᱜᱷᱚ ᱡᱟᱢᱫᱟ ᱯᱟᱭ ᱛᱮᱠᱚ ᱥᱟᱯᱲᱟᱣ ᱟᱠᱟᱫᱟ᱾ ᱛᱚ ᱫᱚᱞᱟ ᱵᱚ ᱮᱱ ᱡᱩᱵᱚᱠ ᱥᱚᱝᱜᱷᱚ ᱨᱮᱱ ᱯᱨᱮᱥᱤᱰᱮᱱᱴ ᱟᱵᱩᱞᱚᱜ ᱢᱮᱱᱟᱭ, ᱮᱱ ᱦᱤᱞᱳᱜ ᱡᱟᱜᱟᱨ ᱠᱮᱛᱮ ᱚᱸᱰᱚ ᱡᱚᱠᱟ ᱡᱟᱜᱟᱨ ᱵᱚ ᱟᱫᱟᱭᱟ᱾ ᱱᱮᱱ ᱯᱚᱫᱚᱡᱟᱛᱨᱟ ᱪᱤᱞᱠᱮ ᱦᱚᱵᱟᱣ ᱪᱤᱞᱠᱮ ᱠᱟᱜᱮ᱾ ᱯᱤᱝᱜᱩᱣᱟ ᱜᱚᱢᱠᱮ, ᱪᱤᱞᱠᱮ ᱱᱮᱱ ᱡᱚ ᱯᱚᱫᱚᱡᱟᱛᱨᱟ ᱛᱤᱨᱤᱝ ᱮᱛᱮ ᱵᱷᱩᱵᱽᱱᱮᱥᱚᱨ ᱯᱚᱫᱚᱡᱟᱛᱨᱟ ᱛᱟᱯᱮ ᱪᱤᱞᱠᱮ ᱥᱟᱯᱲᱟᱣ ᱟᱠᱟᱱᱟ, ᱪᱤᱞᱠᱮ ᱯᱮ ᱥᱟᱡᱽ ᱥᱟᱯᱲᱟᱣ ᱟᱠᱟᱱᱟ? ᱡᱚᱦᱟᱨ ᱜᱮ᱾ ᱯᱚᱫᱚᱡᱟᱛᱨᱟ ᱠᱤᱪᱷᱩ ᱵᱟᱲᱤᱭᱟᱹ ᱜᱮᱞᱮ ᱥᱟᱡᱟᱣ ᱟᱠᱟᱫᱟ᱾ ᱦᱤᱡᱩᱜ ᱛᱮᱱ 15 ᱛᱟᱹᱨᱤᱠᱷ ᱢᱩᱥᱤᱝ ᱵᱚᱸᱜᱟ ᱵᱩᱨᱩ ᱯᱟᱭᱴᱤ ᱪᱟᱵᱟ ᱠᱮᱛᱮ 16 ᱛᱟᱹᱨᱤᱠᱷ ᱢᱩᱥᱤᱝ ᱥᱮᱛᱟᱜ 9:30 ᱵᱟᱡᱮ ᱟᱵᱚ ᱛᱤᱨᱤᱝ ᱵᱞᱚᱠ ᱛᱮ ᱯᱚᱫᱚᱡᱟᱛᱨᱟ ᱮᱦᱚᱵᱚᱜᱼᱟ ᱵᱷᱩᱵᱽᱱᱮᱥᱚᱨ ᱨᱟᱡᱽᱵᱷᱚᱵᱚᱱ ᱛᱮ᱾ ᱮᱱᱫᱚ ᱯᱟᱠᱷᱟᱯᱟᱠᱷᱤ 60 ᱡᱚᱱ ᱜᱟᱱ ᱢᱟᱱᱮ ᱥᱮᱱᱚᱜ ᱛᱮᱭᱟᱜ ᱨᱟᱥᱟ ᱠᱟᱱᱟ ᱠᱚ᱾ ᱯᱩᱨᱟᱹ ᱡᱳᱥ ᱠᱮ ᱥᱟᱛ ᱢᱟᱱᱮ ᱥᱮᱱᱚᱜ ᱞᱟᱹᱜᱤᱫ ᱠᱚ ᱥᱟᱡᱟᱣ ᱥᱟᱯᱲᱟᱣ ᱟᱠᱟᱱᱟ᱾ ᱟᱵᱚ ᱡᱟᱦᱟᱸ ᱞᱮᱠᱟ ᱛᱤᱨᱤᱝ ᱮ ᱛᱮ ᱮᱦᱚᱵᱟ, ᱮᱱᱫᱚ ᱛᱤᱨᱤᱝ ᱵᱞᱚᱠ ᱯᱟᱭᱛᱮ ᱨᱮ ᱮᱥᱩ ᱥᱟᱸᱜᱮ ᱮᱱᱠᱟ ᱰᱮᱸᱜᱟ ᱮᱢᱮ ᱛᱟᱱᱟ ᱠᱚ ᱡᱮ ᱟᱯᱮ ᱯᱮ ᱥᱮᱱᱚᱜ ᱛᱟᱱᱟ, ᱟᱞᱮ ᱞᱮ ᱥᱮᱱ ᱰᱮᱸᱜᱟ ᱯᱮᱭᱟ ᱢᱮᱱᱛᱮ᱾ ᱮᱱᱫᱚ ᱛᱤᱨᱤᱝ ᱮᱛᱮ ᱨᱟᱭᱨᱚᱝᱯᱩᱨ, ᱨᱟᱭᱨᱚᱝᱯᱩᱨ ᱮᱛᱮ ᱥᱮᱱᱚᱜ ᱡᱚᱥᱤᱯᱩᱨ, ᱡᱚᱥᱤᱯᱩᱨ ᱮᱛᱮ ᱟᱵᱚ ᱠᱚᱨᱚᱧᱡᱤᱭᱟ, ᱠᱚᱨᱚᱧᱡᱤᱭᱟ ᱛᱮ ᱴᱷᱟᱠᱩᱨᱢᱩᱱᱰᱟ, ᱴᱷᱟᱠᱩᱨᱢᱩᱱᱰᱟ ᱮᱛᱮ ᱟᱱᱫᱚᱯᱩᱨ, ᱟᱱᱫᱚᱯᱩᱨ ᱮᱛᱮ ᱡᱟᱡᱽᱯᱩᱨ ᱟᱵᱚ ᱯᱷᱩᱞᱡᱚᱨ, ᱮᱱᱛᱮ ᱚᱱᱚᱝ ᱠᱟᱱᱟ ᱮᱛᱮ ᱰᱩᱵᱨᱤ, ᱰᱩᱵᱨᱤ ᱛᱮ ᱪᱚᱱᱰᱤᱠᱳᱞ ᱨᱳᱰ ᱥᱟᱵᱮᱭᱟ, ᱪᱚᱱᱰᱤᱠᱳᱞ ᱮᱛᱮ ᱟᱵᱚ ᱠᱚᱴᱚᱠ, ᱠᱚᱴᱚᱠ ᱮᱛᱮ ᱵᱷᱩᱵᱽᱱᱮᱥᱚᱨ᱾ ᱮᱱᱫᱚ ᱚᱠᱚᱱ ᱡᱟᱭᱜᱟ ᱠᱚᱨᱮ ᱱᱤᱛᱮ ᱦᱚᱞᱴ ᱦᱚᱵᱟᱱᱟ, ᱮᱱᱛᱟ ᱠᱚᱨᱮ ᱟᱵᱚ ᱥᱮᱯᱮᱫ ᱠᱚ ᱫᱟᱭᱤᱛᱛᱚ ᱠᱚ ᱮᱢᱟ ᱠᱟᱱᱟ ᱠᱤ ᱮᱱ ᱡᱟᱭᱜᱟ ᱵᱮᱴᱟᱭᱮᱱ ᱨᱮ ᱮᱱᱛᱟᱨᱮ ᱟᱠᱚ ᱛᱟᱦᱮᱱ ᱞᱟᱹᱜᱤᱫ ᱢᱟᱱᱮ ᱵᱚᱱᱫᱳᱵᱚᱥᱛ ᱠᱚᱠᱚ ᱵᱟᱭ ᱛᱮ᱾ ᱟᱪᱪᱷᱟ, ᱱᱮᱱ ᱡᱚ ᱢᱟᱱᱮ ᱦᱚᱞᱟ ᱯᱮ ᱢᱤᱫᱚ ᱱᱮᱱ ᱡᱚ ᱥᱟᱯᱲᱟᱣ ᱫᱩᱱᱩᱵ ᱦᱚᱵᱟ ᱞᱮᱱᱟ ᱛᱤᱨᱤᱝ ᱨᱮ, ᱱᱮᱱ ᱫᱩᱱᱩᱵ ᱢᱟᱱᱮ ᱪᱤᱞᱠᱮ ᱢᱤᱫᱚ, ᱢᱟᱱᱮ ᱢᱤᱫᱚ ᱥᱚᱝᱜᱚᱴᱷᱚᱱ ᱯᱟᱭ ᱛᱮᱜᱮ ᱪᱤ ᱪᱤᱢᱤᱱ ᱚᱨᱜᱟᱱᱟᱭᱡᱮᱥᱚᱱ ᱢᱮᱥᱟ ᱠᱮᱛᱮ ᱱᱮᱱ ᱯᱚᱫᱚᱡᱟᱛᱨᱟ ᱱᱟᱜ ᱮ ᱪᱟᱹᱞᱩ ᱮ? ᱯᱚᱫᱚᱡᱟᱛᱨᱟ ᱮᱱᱠᱟ ᱫᱚ ᱟᱵᱚ ᱵᱤᱨ ᱵᱤᱨᱥᱟ ᱢᱩᱱᱰᱟ ᱠᱚᱢᱤᱴᱤ ᱯᱚᱫᱚᱡᱟᱛᱨᱟ ᱠᱮᱭᱟ ᱠᱮᱫᱟ᱾ ᱮᱱᱟ ᱞᱚᱛᱮ ᱟᱞᱟᱜᱽ ᱟᱞᱟᱜᱽ ᱥᱚᱝᱜᱚᱴᱷᱚᱱ ᱠᱚ, ᱡᱟ ᱟᱵᱚ ᱦᱚ ᱥᱚᱢᱟᱡᱽ ᱨᱮ ᱥᱚᱝᱜᱚᱴᱷᱚᱱ ᱠᱚ ᱢᱮᱱᱟᱜᱼᱟ, ᱟᱠᱚ ᱠᱚ ᱢᱮᱥᱟᱱᱟ ᱢᱮᱱᱛᱮ ᱡᱟᱜᱟᱨ ᱡᱟᱯᱟᱜᱟᱨ ᱦᱚᱵᱟ᱾ ᱮᱱᱫᱚ ᱢᱤᱫ ᱯᱨᱚᱠᱟᱨ ᱥᱟᱵᱮᱱ ᱥᱚᱝᱜᱚᱴᱷᱚᱱ ᱠᱚ ᱢᱮᱥᱟ ᱠᱮᱛᱮ ᱱᱮᱱ ᱯᱚᱫᱚᱡᱟᱛᱨᱟ ᱦᱚᱵᱟᱜ ᱛᱟᱱᱟ᱾ ᱦᱮᱸ᱾ ᱟᱪᱪᱷᱟ, ᱱᱮᱱ ᱯᱚᱫᱚᱡᱟᱛᱨᱟ ᱢᱟ ᱱᱮᱱᱛᱟᱨᱮ 15 ᱛᱟᱹᱨᱤᱠᱷ ᱢᱩᱥᱤᱝ ᱮ ᱚᱞ ᱛᱤᱨᱤᱝ ᱮᱛᱮ᱾ ᱵᱮᱴᱟᱱᱟᱜ ᱚᱠᱚᱱ ᱢᱩᱥᱤᱝ? ᱮᱱᱛᱮ ᱵᱮᱴᱟᱭᱮᱱ ᱵᱟᱫ ᱨᱮ ᱮᱱᱛᱟᱨᱮ ᱪᱤᱠᱟᱹᱱ ᱠᱚ ᱥᱟᱯᱲᱟᱣ? 16 ᱛᱟᱹᱨᱤᱠᱷ ᱢᱩᱥᱤᱝ᱾ ᱛᱟᱦᱞᱮ ᱟᱸᱡᱚᱢ ᱠᱮᱫᱟ? ᱢᱮᱱᱛᱮ ᱱᱟᱞᱤᱧ ᱱᱮᱱᱛᱟᱨ ᱛᱮ ᱡᱚ 15 ᱛᱟᱹᱨᱤᱠᱷ ᱢᱩᱥᱤᱝ ᱯᱚᱫᱚᱡᱟᱛᱨᱟ ᱚᱞᱰᱤᱭᱟᱱ ᱵᱟᱫ ᱨᱮ ᱵᱷᱩᱵᱮᱱᱥᱚᱨ ᱡᱚ ᱵᱮᱴᱟᱱᱟ, ᱵᱮᱴᱟᱭᱮᱱ ᱵᱟᱫ ᱨᱮ ᱮᱱᱛᱟᱨ ᱪᱤᱞᱠᱮᱱ ᱯᱨᱚᱫᱚᱨᱥᱚᱱ ᱠᱚ ᱥᱟᱯᱲᱟᱣ ᱟᱠᱟᱱᱟ ᱪᱤᱠᱟ ᱜᱮ? ᱪᱤ ᱨᱟᱡᱽᱵᱷᱚᱵᱚᱱ ᱨᱮ ᱢᱮᱢᱳᱨᱮᱱᱰᱟᱢ ᱮᱢ ᱮᱱᱛᱟᱨ ᱨᱮᱫᱚ ᱯᱨᱚᱫᱚᱨᱥᱚᱱ ᱮᱱᱠᱟ ᱮᱱᱛᱟᱨᱮ ᱡᱟᱦᱟᱱᱟᱜ ᱢᱟᱱᱮ ᱢᱤᱴᱤᱝ ᱞᱟᱹᱜᱤᱫ ᱫᱚ ᱡᱟᱦᱟᱱᱟᱜ ᱚᱱᱠᱟ ᱵᱮᱵᱚᱥᱛᱷᱟ ᱠᱟ ᱵᱟᱭ ᱠᱟᱱᱟ᱾ ᱛᱟᱢᱟ ᱨᱟᱡᱽᱵᱷᱚᱵᱚᱱ ᱥᱮᱱ ᱠᱟᱛᱮ ᱨᱟᱡᱽᱡᱚᱯᱟᱞ ᱛᱟᱹᱠᱤᱱ ᱞᱚ ᱨᱮ ᱫᱟᱹᱵᱤ ᱥᱟᱠᱟᱢ ᱮᱢ ᱠᱟᱛᱮ ᱜᱮ ᱨᱩᱣᱟᱹᱲ ᱦᱚᱵᱟᱱ᱾ ᱟᱪᱪᱷᱟ, ᱟᱪᱪᱷᱟ᱾ ᱮᱱᱫᱚ ᱮᱥᱩ ᱮᱥᱩ ᱵᱤᱛᱤᱭᱮᱢ, ᱮᱱᱫᱚ ᱟᱹᱵᱤᱱ ᱯᱟᱭᱛᱮ ᱪᱤᱱᱟᱜ ᱢᱮᱥᱮᱡᱽ ᱛᱟᱭᱱᱮ ᱦᱚ ᱠᱚ ᱛᱟᱨᱮ? ᱟᱹᱞᱤᱧ ᱥᱟᱢᱟ ᱢᱤᱫ ᱟᱨᱫᱟᱥ ᱞᱤᱧ ᱫᱚᱦᱚᱭᱟ ᱠᱤ ᱡᱟᱜᱮ ᱱᱮᱱ ᱵᱷᱤᱰᱤᱭᱳ ᱢᱟᱫᱽᱫᱷᱚᱢ, ᱵᱷᱤᱰᱤᱭᱳ ᱠᱚ ᱧᱮᱞ ᱛᱟᱦᱮᱱᱟ, ᱱᱮᱱ ᱢᱟᱫᱽᱫᱷᱚᱢ ᱛᱮᱜᱮ ᱠᱚ ᱟᱭᱩᱢ ᱪᱤᱨᱜᱟᱹᱞ ᱞᱮᱠᱟ ᱠᱚ ᱮᱱᱫᱚ ᱯᱩᱨᱟᱹ ᱡᱳᱥ ᱠᱟ ᱥᱟᱛ ᱱᱮᱱ ᱯᱚᱫᱚᱡᱟᱛᱨᱟ ᱥᱚᱢᱚᱨᱛᱷᱚᱱ ᱵᱚ ᱮᱢᱮᱠᱟ᱾ ᱟᱨ ᱚᱠᱚᱭ ᱠᱚᱵᱚ ᱥᱚᱢᱚᱭᱚᱜᱼᱟ, ᱛᱚ ᱥᱚᱵᱮᱱ ᱜᱮ ᱮᱞᱟ ᱫᱟᱨᱚᱢ, ᱥᱚᱵᱮᱱ ᱢᱮᱥᱟ ᱠᱮᱛᱮ ᱫᱟᱹᱵᱤ ᱥᱟᱠᱟᱢ ᱮᱢ ᱛᱮᱵᱚ ᱵᱮᱴᱟᱱᱟ ᱵᱷᱩᱵᱽᱱᱮᱥᱚᱨ᱾ ᱤᱱᱤᱭᱟᱹ ᱱᱮᱞᱛᱟᱱ ᱟᱜᱟ ᱠᱚ ᱛᱟᱨᱟ ᱟᱹᱞᱤᱧ ᱯᱮ ᱟᱨᱫᱟᱥ ᱛᱟᱭᱱᱮ᱾